ᱟᱨ ᱨᱮᱯᱷᱟᱨᱤ ᱢᱚᱦᱟᱥᱚᱭ ᱜᱮ ᱠᱟᱹᱴᱤᱡ ᱩᱥᱟᱹᱨᱟ ᱩᱥᱟᱹᱨᱟ᱾ ᱫᱚᱠᱠᱷᱤᱱ ᱯᱷᱩᱞᱵᱟᱲᱤ᱾ ᱫᱚᱠᱠᱷᱤᱱ ᱯᱷᱩᱞᱵᱟᱲᱤ᱾ ᱟᱨ ᱵᱟᱝᱠᱷᱟᱱ ᱫᱚ ᱵᱟᱵᱟ ᱜᱮ ᱫᱟᱜ ᱫᱚ ᱵᱟᱝ, ᱚᱱᱮ, ᱚᱱᱮ᱾ ᱦᱳᱭ, ᱮᱫᱤᱠᱮ ᱚᱱᱟ ᱞᱟᱹᱴᱩ ᱧᱚᱜ ᱫᱟᱜᱽ ᱯᱟᱥᱮᱡ ᱴᱟᱱᱟ ᱴᱟᱹᱱᱤ ᱠᱟᱨᱚᱱ ᱛᱮ ᱵᱟᱠᱚ ᱧᱮᱞ ᱴᱷᱤᱠᱟ, ᱛᱷᱚᱲᱟ ᱮᱴᱟᱜ ᱞᱟᱜᱟᱣ ᱠᱚ ᱦᱩᱭᱩᱜᱼᱟ᱾ ᱯᱟᱱᱟᱦᱤ ᱟᱹᱜᱩᱣᱟᱢ, ᱯᱟᱱᱟᱦᱤ ᱟᱹᱜᱩᱣᱟᱢ᱾ ᱵᱟᱠᱷᱟᱱ ᱵᱟᱭ ᱧᱮᱞ ᱴᱷᱤᱠᱚᱜᱼᱟ ᱦᱟᱸᱜ, ᱵᱟᱠᱷᱟᱱ ᱚᱱᱟ᱾ ᱱᱚᱰᱮ ᱢᱟ ᱛᱤᱸᱜᱩ ᱞᱤᱧ ᱛᱟᱦᱮᱱ ᱠᱟᱱᱟ᱾ ᱵᱟᱝ ᱛᱟᱦᱮᱱ ᱦᱩᱭᱩᱜᱼᱟ᱾ ᱵᱟᱝ, ᱱᱚᱰᱮ ᱢᱤᱫᱴᱮᱱ ᱫᱚᱦᱚ ᱯᱮ᱾ ᱦᱟᱱᱟ ᱟᱲᱮ ᱢᱤᱫᱴᱮᱱ ᱤᱫᱤ ᱯᱮ ᱦᱟᱱᱟ᱾ ᱢᱟ ᱜᱮ, ᱦᱚᱲ ᱛᱚ ᱦᱚᱲ ᱵᱩᱡᱷᱟᱹᱣ ᱜᱮᱭᱟ᱾ ᱢᱟ᱾ ᱱᱤᱠᱩ ᱫᱚᱠᱚ ᱦᱩᱭᱩᱜ ᱠᱟᱱᱟ ᱯᱟᱹᱭᱠᱟᱹᱨᱰᱟᱸᱜᱟ ᱨᱮᱱ᱾ ᱟᱨ ᱱᱩᱠᱩ ᱠᱚ ᱦᱩᱭᱩᱜ ᱠᱟᱱᱟ ᱫᱚᱠᱠᱷᱤᱱ ᱠᱷᱚᱲᱤᱵᱟᱲᱤ᱾ ᱧᱮᱞᱮᱫ ᱠᱟᱱ ᱜᱮᱭᱟ ᱯᱮ ᱱᱤᱛᱚᱝ ᱵᱟᱵᱮᱨ ᱛᱮ, ᱵᱟᱵᱮᱨ ᱚᱨ᱾ ᱪᱮᱫ? 30 ᱥᱮᱠᱮᱱᱰ ᱫᱚ ᱛᱤᱱᱟᱹᱜ ᱪᱮᱫ ᱠᱟᱱᱟ? ᱱᱚᱣᱟ ᱨᱮ ᱵᱟᱝ ᱵᱩᱡᱷᱟᱹᱜᱼᱟ᱾ ᱱᱤᱭᱟᱹ ᱫᱚ ᱵᱟᱝ ᱵᱩᱡᱷᱟᱹᱜᱼᱟ, ᱱᱤᱭᱟᱹ ᱫᱚ᱾ ᱤᱭᱟᱹᱭ ᱢᱮ, ᱚᱱᱟ ᱴᱟᱭᱢᱤᱝ ᱢᱮ, ᱴᱟᱭᱢᱤᱝ ᱢᱮ᱾ ᱢᱟ ᱴᱟᱭᱢᱤᱝ ᱢᱮ᱾ ᱧᱮᱞ ᱫᱟᱵᱚᱱ, ᱵᱟᱵᱮᱨ ᱚᱨ ᱪᱟᱞᱟᱜ ᱠᱟᱱᱟ᱾ ᱱᱤᱛᱚᱝ ᱠᱚ ᱡᱤᱛᱟᱹᱣ ᱮᱱᱟ ᱫᱚᱠᱠᱷᱤᱱ ᱠᱷᱚᱲᱤᱵᱟᱲᱤ᱾ ᱟᱨ ᱠᱚ ᱫᱤᱛᱤᱭᱚ ᱨᱟᱣᱩᱱᱰ ᱨᱮᱭᱟᱜ ᱥᱮᱢᱤᱯᱷᱟᱭᱱᱟᱞ ᱵᱟᱵᱮᱨ᱾ ᱦᱮᱸ, ᱥᱮᱢᱤᱯᱷᱟᱭᱱᱟᱞ, ᱯᱷᱟᱭᱱᱟᱞ ᱵᱟᱝ ᱜᱮ᱾